ᱦᱩᱭ ᱠᱟᱱᱟ᱾ ᱟᱭ, ᱟᱭ, ᱟᱭ᱾ ᱯᱮᱭᱟ ᱜᱚᱴᱟᱝ ᱱᱚᱴᱤ ᱠᱚ ᱥᱟᱨᱮᱡ ᱟᱠᱟᱱ ᱛᱟᱞᱮᱭᱟ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱨᱦᱚᱸᱧ ᱥᱟᱹᱜᱩᱱ ᱫᱟᱨᱟᱢᱮᱫ ᱯᱮᱭᱟ᱾ ᱡᱟᱣ ᱫᱤᱱ ᱞᱮᱠᱟᱜᱮ ᱛᱮᱦᱮᱧ ᱦᱚᱸ ᱥᱮᱛᱟᱜ ᱥᱮᱫ ᱠᱷᱚᱱᱟᱜ ᱵᱞᱚᱜ ᱮᱛᱚᱦᱚᱵ ᱦᱩᱭ ᱠᱟᱱᱟ᱾ ᱛᱮᱦᱮᱧ ᱫᱚ ᱱᱚᱣᱟ ᱴᱮᱯ ᱵᱩᱴᱟᱹ ᱜᱷᱟᱴ ᱥᱮᱫ ᱠᱷᱚᱱᱟᱜ ᱵᱞᱚᱜ ᱮᱛᱚᱦᱚᱵ ᱦᱩᱭ ᱠᱟᱱᱟ᱾ ᱟᱨ ᱛᱮᱦᱮᱧ ᱫᱚ ᱦᱟᱸᱜ ᱟᱹᱰᱤᱜᱟᱱ ᱠᱟᱹᱢᱤ ᱜᱮ ᱦᱟᱸᱜ ᱛᱚᱸᱜᱮ ᱤᱫᱤ ᱠᱟᱱᱟ᱾ ᱤᱧᱟᱹᱜ ᱠᱟᱹᱢᱤ ᱫᱚ ᱦᱩᱭᱩᱜ ᱠᱟᱱᱟ ᱱᱚᱣᱟ ᱨᱮᱭᱟᱜ ᱢᱤᱫᱴᱟᱝ ᱵᱤᱸᱰᱤ ᱵᱮᱱᱟᱣ ᱦᱩᱭᱩᱜ ᱛᱤᱧᱟᱹ᱾ ᱛᱮᱦᱮᱧ ᱫᱚ ᱦᱟᱸᱜ ᱠᱷᱟᱡ ᱦᱟᱺᱰᱤ ᱫᱚᱦᱚ ᱠᱚᱨᱮᱱᱟᱜ ᱢᱤᱫᱴᱟᱝ ᱵᱮᱯᱟᱨ ᱢᱮᱱᱟᱜᱼᱟ᱾ ᱱᱟᱣᱟ ᱴᱩᱠᱩᱡ ᱨᱮ ᱥᱟᱠᱨᱟᱛ ᱵᱟᱵᱚᱫ ᱛᱮ ᱦᱟᱺᱰᱤ ᱫᱚᱦᱚ ᱦᱩᱭᱩᱜᱼᱟ ᱦᱟᱸᱜ᱾ ᱟᱨ ᱱᱤᱛ ᱜᱷᱟᱹᱲᱤᱡ ᱜᱮ ᱢᱮᱨᱚᱢ ᱠᱚᱫᱚᱞᱮ ᱩᱰᱩᱠ ᱠᱮᱫ ᱠᱚᱣᱟ᱾ ᱛᱮᱦᱮᱧᱟᱜ ᱚᱭᱮᱫᱟᱨ ᱫᱚ ᱢᱚᱴᱟᱢᱩᱴᱤ ᱴᱷᱤᱠ ᱴᱷᱟᱠ ᱜᱮᱭᱟ, ᱠᱷᱩᱵ ᱫᱚ ᱵᱟᱭ ᱠᱷᱟᱨᱟᱯᱟᱭ᱾ ᱱᱚᱰᱮ ᱢᱤᱫᱴᱟᱝ ᱡᱷᱟᱢᱮᱞᱟ ᱱᱟᱢᱵᱟᱨ 1 ᱫᱚ ᱦᱟᱸᱜ ᱮ ᱠᱷᱮᱞᱮᱫ ᱛᱟᱵᱚᱱᱟ᱾ ᱪᱮᱫ ᱠᱚᱢ ᱠᱷᱮᱞ ᱫᱟ? ᱱᱚᱜᱼᱚ ᱱᱚᱣᱟ ᱫᱚ ᱠᱚᱴᱟ ᱠᱟᱫᱟᱢ, ᱫᱟᱜ ᱠᱟᱣᱫᱟᱢ ᱠᱟᱹᱴᱤᱡ, ᱯᱩᱨᱟᱹᱴᱟᱢ ᱫᱟᱜ ᱠᱟᱣᱫᱟ᱾ ᱱᱚᱣᱟ ᱦᱟᱸᱜ ᱠᱷᱟᱡ ᱵᱤᱸᱰᱤ ᱵᱮᱱᱟᱣ ᱦᱩᱭᱩᱜᱼᱟ᱾ ᱯᱳᱭᱞᱳ ᱫᱚᱯᱷᱟ ᱨᱤᱱᱤᱡ ᱡᱟᱦᱟᱸ ᱥᱤᱢ ᱦᱚᱯᱚᱱᱮ ᱛᱟᱦᱮᱸ ᱠᱟᱱᱟ, ᱱᱩᱭᱴᱟᱜ ᱢᱟ ᱢᱤᱫᱴᱟᱝ ᱜᱮ ᱥᱟᱨᱮᱡ ᱟᱠᱟᱱᱟᱭ᱾ ᱟᱨ ᱦᱟᱹᱱᱠᱩ ᱮᱱᱟᱝ ᱡᱟᱦᱟᱸ ᱡᱚᱢᱤᱧ ᱮᱢᱟᱜ ᱠᱚᱣᱟ, ᱟᱭ, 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 ᱩᱱᱠᱩ ᱡᱟᱦᱟᱸ ᱡᱚᱢᱤᱧ ᱮᱢᱟᱜ ᱠᱚᱣᱟ, ᱩᱱᱠᱩ ᱫᱚᱠᱚ ᱫᱚᱞ ᱜᱮᱭᱟ ᱠᱚ, ᱱᱚᱴᱤ ᱢᱮᱱᱟᱜ ᱠᱚ ᱛᱟᱞᱮᱭᱟ, ᱩᱱᱠᱩ ᱠᱚ ᱥᱟᱨᱮᱡ ᱟᱠᱟᱱᱟ᱾ ᱟᱨ ᱦᱩᱸᱜᱼᱩᱭ ᱢᱤᱫᱴᱟᱝ ᱮ ᱥᱟᱨᱮᱡ ᱟᱠᱟᱱᱟᱭ, ᱯᱩᱸᱰ ᱥᱟᱺᱰᱤ ᱠᱟᱱᱟᱭ, ᱱᱩᱭ ᱫᱚ ᱥᱤᱝᱜᱮᱞ ᱜᱮ ᱧᱩᱨ ᱟᱠᱟᱱᱟᱭ᱾ ᱟᱨ ᱱᱩᱭ ᱡᱟᱦᱟᱸ ᱡᱚᱲᱮ ᱛᱟᱦᱮᱸ ᱠᱟᱱ ᱛᱟᱭᱟ, ᱩᱱᱤᱴᱟᱜ ᱫᱚ ᱦᱟᱸᱜ ᱤᱭᱟᱹ ᱠᱚ ᱡᱚᱢ ᱟᱠᱟᱫᱮᱭᱟ, ᱛᱩᱭᱩ ᱠᱚ ᱡᱚᱢ ᱟᱠᱟᱫᱮᱭᱟ ᱠᱚ᱾ ᱱᱩᱭᱴᱟᱜ ᱜᱮ ᱦᱟᱸᱜ ᱱᱤᱛᱚᱜ ᱫᱚ ᱟᱯᱟᱛᱚᱛᱚ ᱢᱮᱱᱟᱭ ᱛᱟᱞᱮᱭᱟ, ᱵᱟᱭ ᱵᱚᱛᱚᱨᱚᱜ ᱠᱟᱱᱟ, ᱥᱟᱺᱰᱤ ᱠᱟᱱᱟᱭ, ᱱᱟᱯᱟᱭ ᱴᱷᱤᱠᱤᱡ ᱥᱟᱺᱰᱤ ᱠᱟᱱᱟᱭ᱾ ᱟᱨ ᱱᱩᱭ ᱫᱚ ᱦᱟᱸᱜ ᱦᱟᱨᱟ ᱪᱚᱱᱤᱡ ᱮ᱾ ᱥᱮᱛᱟᱜ ᱨᱮᱜᱮ ᱦᱟᱸᱜ ᱫᱟᱠᱟ ᱠᱚᱫᱚᱞᱮ ᱤᱥᱤᱱ ᱥᱟᱹᱛ ᱩᱛᱟᱹᱨ ᱠᱟᱫᱟ ᱦᱟᱸᱜ, ᱟᱹᱰᱤ ᱥᱮᱛᱟᱜ ᱥᱮᱛᱟᱜ ᱜᱮᱞᱮ ᱤᱥᱤᱱ ᱟᱠᱟᱫᱟ᱾ ᱟᱹᱰᱤᱜᱟᱱ ᱠᱟᱹᱢᱤ ᱠᱚ ᱢᱮᱱᱟᱜᱼᱟ᱾ ᱱᱚᱜᱼᱚᱭ ᱪᱩᱞᱦᱟᱹ ᱮᱠᱷᱚᱱᱳ ᱞᱚᱞᱚ ᱜᱮ ᱵᱩᱡᱷᱟᱹᱜ ᱠᱟᱱ ᱜᱮᱭᱟ, ᱵᱟᱝ ᱤᱥᱤᱱ ᱠᱷᱟᱱ ᱞᱮᱠᱟ ᱦᱟᱸᱜ ᱧᱮᱞ ᱜᱚᱫᱚᱜ ᱠᱟᱱᱟ᱾ ᱟᱨ ᱨᱟᱪᱟ ᱠᱚᱦᱚᱸ ᱦᱟᱸᱜ ᱚᱱᱟ ᱫᱷᱟᱨᱮ ᱫᱚ ᱠᱟᱹᱴᱤᱡ ᱞᱮ ᱜᱩᱨᱤᱡ ᱠᱟᱣᱫᱟ, ᱟᱨ ᱱᱚᱣᱟ ᱫᱷᱟᱨᱮ ᱫᱚ ᱯᱩᱨᱟᱹᱴᱟ ᱜᱮ ᱡᱚᱜ ᱥᱟᱯᱷᱟ ᱦᱩᱭ ᱠᱟᱱᱟ᱾ ᱯᱤᱸᱰᱟᱹ ᱠᱚᱦᱚᱸ ᱟᱹᱰᱤ ᱱᱟᱯᱟᱭ ᱴᱷᱤᱠ ᱜᱮ ᱛᱮᱦᱮᱧ ᱫᱚ ᱡᱚᱜ ᱥᱟᱯᱷᱟ ᱦᱩᱭ ᱠᱟᱱᱟ᱾ ᱥᱮᱛᱟᱜ ᱯᱟᱹᱞᱤ ᱥᱮᱫ ᱠᱷᱚᱱᱟᱜ ᱜᱮ ᱦᱟᱸᱜ ᱟᱹᱰᱤ ᱵᱷᱳᱨ ᱛᱮᱜᱮ ᱵᱮᱨᱮᱫ ᱠᱟᱛᱮ ᱟᱹᱰᱤ ᱜᱟᱱ ᱠᱟᱹᱢᱤ ᱠᱚᱜᱮ ᱦᱟᱸᱜ ᱛᱟᱦᱮᱸ ᱠᱟᱱᱟ, ᱚᱱᱟ ᱠᱟᱨᱚᱱ ᱛᱮᱜᱮ ᱦᱟᱸᱜ ᱟᱹᱰᱤ ᱩᱥᱟᱹᱨᱟ ᱜᱮ ᱛᱮᱦᱮᱧ ᱫᱚ ᱦᱟᱸᱜ ᱱᱚᱣᱟ ᱠᱚᱫᱚ ᱯᱷᱟᱨᱪᱟ ᱯᱷᱟᱹᱨᱪᱤ ᱦᱩᱭ ᱠᱟᱱᱟ ᱟᱨ ᱫᱟᱠᱟ ᱠᱚᱦᱚᱸ ᱤᱥᱤᱱ ᱨᱮᱰᱤ ᱩᱛᱟᱹᱨ ᱟᱠᱟᱱᱟ᱾ ᱥᱩᱫᱷᱩ ᱡᱚᱢ ᱜᱮ ᱵᱟᱹᱠᱤ ᱢᱮᱱᱟᱜᱼᱟ᱾ ᱡᱚᱢ ᱛᱟᱭᱱᱚᱢ ᱠᱷᱟᱱ ᱜᱮ ᱟᱹᱰᱤ ᱜᱟᱱ ᱠᱟᱹᱢᱤ ᱠᱚ ᱢᱮᱱᱟᱜᱼᱟ, ᱚᱱᱟ ᱠᱚ ᱠᱟᱹᱢᱤ ᱤᱫᱤ ᱦᱩᱭᱩᱜᱼᱟ ᱦᱟᱸᱜ᱾ ᱤᱧᱟᱹᱜ ᱢᱟ ᱟᱹᱰᱤ ᱜᱟᱱ ᱜᱮ ᱠᱟᱹᱢᱤ ᱢᱮᱱᱟᱜᱼᱟ, ᱟᱨᱦᱚᱸ ᱵᱤᱨ ᱛᱮᱦᱮᱧ ᱦᱚᱞᱟ ᱞᱮᱠᱟ ᱦᱟᱸᱜ ᱵᱤᱨ ᱪᱟᱞᱟᱣ ᱦᱩᱭᱩᱜ ᱛᱤᱧᱟᱹ᱾ ᱟᱨ ᱵᱤᱨ ᱠᱷᱚᱱ ᱦᱮᱡ ᱠᱟᱛᱮᱫ ᱟᱨᱦᱚᱸ ᱟᱹᱰᱤ ᱜᱟᱱ ᱠᱟᱹᱢᱤ ᱢᱮᱱᱟᱜᱼᱟ᱾ ᱢᱟᱨᱠᱮᱴ ᱪᱮᱫ ᱪᱚ ᱠᱟᱹᱴᱤᱡ ᱪᱟᱞᱟᱣ ᱦᱩᱭᱩᱜ ᱛᱤᱧᱟᱹ᱾ ᱟᱹᱰᱤ ᱜᱟᱱ ᱪᱮᱫ ᱠᱚᱪᱚ ᱦᱟᱸᱜ ᱛᱚᱸᱜᱮ ᱤᱫᱤᱜ ᱠᱟᱱᱟ, ᱠᱷᱩᱪᱨᱟᱹ ᱠᱟᱹᱢᱤ ᱦᱟᱱᱛᱮ ᱱᱟᱛᱮ, ᱦᱟᱱᱛᱮ ᱱᱟᱛᱮ ᱛᱟᱦᱮᱸ ᱟᱠᱟᱱ ᱢᱮᱱᱟᱜᱼᱟ ᱦᱟᱸᱜ᱾ ᱟᱨ ᱱᱩᱭ ᱫᱚ ᱛᱮᱦᱮᱧ ᱥᱮ ᱱᱤᱛᱚᱜ ᱫᱚ ᱦᱟᱸᱜ ᱥᱮᱛᱟᱜ ᱨᱮ ᱚᱠᱟᱭᱮᱱᱟᱢ? ᱚᱲᱟᱜ ᱨᱮ ᱢᱮᱱᱟᱭ ᱛᱟᱵᱚᱱᱟ᱾ ᱱᱩᱭ ᱫᱚ ᱥᱮᱛᱟᱜ ᱨᱮᱜᱮ ᱦᱟᱸᱜ ᱛᱩᱯᱩ ᱯᱷᱟᱨᱪᱟ ᱯᱷᱟᱹᱨᱪᱤ ᱠᱟᱛᱮ ᱟᱨ ᱛᱩᱯᱩ ᱨᱮᱰᱤ ᱩᱰᱩᱠ ᱩᱛᱟᱹᱨ ᱟᱠᱟᱱᱟᱭ᱾ ᱱᱚᱜᱼᱚᱭ ᱛᱩᱯᱩ ᱠᱟᱛᱮᱫ ᱜᱮ ᱦᱟᱸᱜ ᱠᱷᱟᱡ ᱦᱟᱺᱰᱤ ᱫᱟᱠᱟ ᱥᱟᱠᱨᱟᱛ ᱵᱟᱵᱚᱫ ᱛᱮ ᱡᱟᱦᱟᱸ ᱱᱟᱣᱟ ᱴᱩᱠᱩᱡ ᱨᱮ ᱦᱟᱺᱰᱤ ᱫᱚᱦᱚ ᱦᱩᱭᱩᱜᱼᱟ, ᱚᱱᱟ ᱦᱟᱺᱰᱤ ᱜᱮ ᱦᱟᱸᱜ ᱛᱮᱦᱮᱧ ᱫᱚᱭ ᱫᱚᱦᱚᱭ ᱛᱟᱵᱚᱱᱟᱭ᱾ ᱟᱨ ᱱᱚᱛᱮ ᱥᱚᱢᱚᱭ ᱯᱟᱨᱚᱢ ᱤᱫᱤᱜ ᱠᱟᱱᱟ, ᱵᱟᱝᱠᱷᱟᱱ ᱥᱚᱢᱚᱭ ᱧᱮᱞ ᱧᱮᱞ ᱛᱮᱜᱮ ᱦᱟᱺᱰᱤ ᱫᱚᱦᱚ ᱫᱤᱱ ᱥᱚᱢᱚᱭ ᱜᱮ ᱦᱟᱸᱜ ᱢᱮᱱᱟᱜᱼᱟ᱾ ᱟᱨ ᱚᱱᱟ ᱛᱟᱭᱱᱚᱢ ᱫᱚ ᱛᱮᱦᱮᱧ ᱫᱚᱦᱚ ᱞᱮᱠᱷᱟᱱ ᱢᱚᱴᱟᱢᱩᱴᱤ ᱴᱷᱤᱠ ᱴᱷᱟᱠ ᱱᱤᱛᱚᱜ ᱫᱚᱠᱚ ᱛᱟᱦᱮᱱᱟ᱾ ᱴᱷᱤᱠ ᱜᱮᱭᱟ ᱦᱟᱸᱜ, ᱟᱨ ᱦᱟᱺᱰᱤ ᱫᱚᱦᱚ ᱥᱚᱢᱚᱭ ᱫᱤᱱ ᱜᱮ ᱦᱟᱸᱜ ᱢᱮᱱᱟᱜᱼᱟ᱾ ᱚᱱᱟ ᱠᱟᱨᱚᱱ ᱛᱮᱜᱮ ᱛᱮᱦᱮᱧ ᱢᱟ ᱨᱮᱭᱟᱲ ᱨᱮᱭᱟᱲ ᱵᱩᱡᱷᱟᱹᱜ ᱠᱟᱱᱟ, ᱥᱮᱛᱟᱜ ᱨᱮᱜᱮ ᱦᱟᱸᱜ ᱦᱚᱭᱮᱫᱟᱭ᱾ ᱟᱨ ᱤᱧ ᱫᱚ ᱚᱱᱟ ᱨᱮᱱᱟᱜ ᱜᱮ ᱢᱤᱫᱴᱟᱝ ᱵᱤᱸᱰᱤ ᱵᱮᱱᱟᱣ ᱦᱩᱭᱩᱜ ᱛᱤᱧᱟᱹ, ᱵᱤᱸᱰᱤᱧ ᱵᱮᱱᱟᱣᱟ᱾ ᱟᱨ ᱟᱞᱮ ᱚᱲᱟᱜ ᱨᱮᱢᱟ ᱢᱩᱨᱚᱵᱵᱤ ᱵᱟᱹᱱᱩᱜ ᱠᱚᱣᱟ ᱦᱟᱸᱜ, ᱢᱩᱨᱚᱵᱵᱤ ᱵᱟᱵᱟ ᱦᱚᱲᱮ ᱡᱟᱦᱟᱸ ᱞᱟᱦᱟᱛᱮᱭ ᱛᱟᱦᱮᱸ ᱠᱟᱱᱟ, ᱩᱱᱤᱜᱮ ᱵᱮᱱᱟᱣ ᱵᱟᱲᱟᱭᱮᱫ ᱛᱟᱦᱮᱸᱫ᱾ ᱱᱤᱛᱚᱜ ᱢᱟ ᱵᱟᱹᱱᱩᱜ ᱮᱭᱟ, ᱡᱟᱦᱟᱸ ᱞᱮᱠᱟ ᱠᱷᱚᱲᱮ ᱵᱚᱲᱮ ᱵᱮᱱᱟᱣ ᱦᱩᱭᱩᱜᱼᱟ᱾ ᱯᱟᱨᱚᱢᱮᱱ ᱥᱮᱨᱢᱟ ᱪᱮᱫ ᱪᱚ ᱢᱤᱫᱴᱟᱝ ᱵᱤᱸᱰᱤ ᱨᱮᱱᱟᱜ ᱵᱷᱤᱰᱤᱭᱳᱧ ᱟᱲᱟᱜ ᱞᱮᱫ ᱛᱟᱵᱚᱱᱟ, ᱢᱚᱴᱟᱢᱩᱴᱤ ᱴᱷᱤᱠ ᱜᱤᱧ ᱵᱮᱱᱟᱣ ᱞᱮᱫᱟ, ᱜᱟᱱ ᱞᱮᱱᱟ᱾ ᱚᱱᱠᱟ ᱠᱷᱟᱱ ᱜᱮ ᱦᱟᱸᱜ ᱱᱤᱡᱮᱛᱮ ᱪᱮᱫᱚᱜ ᱦᱩᱭᱩᱜᱼᱟ, ᱚᱱᱠᱟ ᱚᱱᱠᱟ ᱟᱥᱛᱮ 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 ᱛᱮᱜᱮ᱾ ᱡᱟᱦᱟᱱ ᱡᱤᱱᱤᱥ ᱢᱟ ᱢᱤᱫ ᱫᱷᱟᱣ ᱛᱮᱢᱟ ᱵᱟᱢ ᱪᱮᱫ ᱫᱟᱲᱮᱭᱟᱜᱼᱟ᱾ ᱟᱨ ᱵᱞᱚᱜ ᱨᱮ ᱠᱚᱱᱴᱤᱱᱤᱭᱩ ᱛᱟᱦᱮᱸ ᱛᱟᱵᱚᱱ ᱯᱮ᱾ ᱟᱹᱰᱤ ᱚᱸᱰᱮ ᱨᱟᱠᱟᱵ ᱫᱚᱦᱚ ᱠᱟᱜᱼᱟ ᱟᱨ ᱠᱟᱹᱴᱤᱡ ᱤᱭᱟᱹ ᱪᱩᱱᱤᱡ, ᱦᱮᱸ? ᱟᱢ ᱫᱚ ᱵᱟᱵᱮᱨᱮᱢ ᱪᱷᱤᱛᱭᱟᱹᱣ ᱮᱫᱟ, ᱪᱤᱠᱟᱹᱭᱟᱢ ᱵᱟᱵᱮᱨ ᱫᱚ? ᱢᱮᱨᱚᱢ ᱵᱩᱥᱟᱹᱜ ᱚᱠᱟ ᱪᱟᱵᱟᱭᱮᱱ ᱛᱟᱵᱚᱱᱟ ᱠᱚ? ᱛᱮᱦᱮᱧ ᱫᱚ ᱦᱳᱭ ᱢᱮᱨᱚᱢ ᱵᱩᱥᱟᱹᱜ ᱠᱚ ᱨᱮᱭᱟᱲᱮᱫ ᱠᱚ ᱛᱟᱞᱮᱭᱟ ᱦᱟᱸᱜ᱾ ᱟᱨ ᱦᱩᱸᱜᱼᱩᱭ ᱱᱚᱰᱮ ᱢᱤᱫᱴᱟᱝ ᱢᱮᱱᱟᱭᱟ, ᱦᱩᱸᱜᱼᱩᱭ, ᱟᱨ ᱵᱟᱹᱠᱤ ᱫᱚᱠᱚ ᱚᱠᱟ ᱥᱮᱫ ᱪᱚᱠᱚ ᱪᱟᱞᱟᱣ ᱠᱟᱱᱟ ᱠᱚ ᱦᱟᱸᱜ, ᱞᱟᱴᱟ ᱠᱚᱨᱮ ᱠᱚᱴᱷᱤᱱ ᱠᱚ ᱫᱟᱬᱟ ᱵᱟᱲᱟᱭᱟᱠᱚ᱾ ᱜᱚᱲᱟ ᱨᱮ ᱥᱟᱨᱡᱚᱢ ᱯᱟᱞᱟ ᱞᱮ ᱟᱹᱜᱩᱣᱟᱫ ᱠᱚ ᱛᱟᱦᱮᱸᱫ, ᱠᱟᱹᱴᱤᱡ ᱠᱚ ᱡᱚᱢ ᱟᱠᱟᱫᱟ ᱠᱚ᱾ ᱦᱩᱸᱜᱼᱩ ᱱᱩᱠᱩ ᱱᱚᱰᱮ ᱯᱟᱞᱟ ᱫᱚᱢᱮ ᱠᱚ ᱡᱚᱢ ᱫᱟᱠᱚ ᱱᱩᱠᱩ᱾ ᱱᱩᱠᱩ ᱱᱚᱣᱟ ᱫᱷᱟᱨᱮ ᱫᱚᱢᱮ ᱯᱟᱞᱟ ᱠᱚ ᱡᱚᱢ ᱫᱟᱠᱚ᱾ ᱱᱚᱣᱟ ᱥᱟᱠᱟᱢ ᱨᱮᱭᱟᱜ ᱯᱟᱞᱟ ᱠᱚᱫᱚ ᱥᱮ ᱟᱹᱰᱤ ᱡᱳᱨ ᱠᱚ ᱡᱚᱢ ᱫᱟᱲᱮᱭᱟᱜᱼᱟ ᱱᱩᱠᱩ ᱠᱟᱹᱴᱤᱡ ᱢᱮᱨᱚᱢ᱾ ᱟᱨ ᱱᱩᱠᱩ ᱢᱚᱴᱟᱢᱩᱴᱤ ᱱᱚᱣᱟ ᱥᱟᱠᱟᱢ ᱫᱚ ᱟᱹᱰᱤ ᱵᱟᱹᱲᱛᱤ ᱜᱮᱠᱚ ᱡᱚᱢᱟ ᱠᱚ, ᱥᱟᱨᱡᱚᱢ ᱢᱟ ᱵᱟᱠᱚ ᱡᱚᱢ ᱫᱟᱠᱚ᱾ ᱱᱩᱠᱩ ᱢᱟᱨᱟᱝ ᱠᱚᱫᱚ ᱥᱟᱨᱡᱚᱢ ᱠᱚ ᱡᱚᱢ ᱫᱟᱠᱚ᱾ ᱛᱮᱦᱮᱧ ᱫᱚ ᱦᱟᱸᱜ ᱠᱷᱟᱡ ᱵᱟᱹᱲᱛᱤ ᱧᱚᱜ ᱛᱟᱨᱟᱥᱤᱧ ᱵᱮᱲᱟ ᱟᱹᱜᱩᱣᱟᱠᱚ ᱦᱩᱭᱩᱜᱼᱟ, ᱥᱮᱛᱟᱜ ᱵᱮᱲᱟ ᱥᱩᱫᱷᱩ ᱜᱮᱠᱚ ᱠᱚᱭᱚᱜ ᱠᱟᱜᱼᱟ ᱠᱚ, ᱡᱟᱦᱟᱸ ᱜᱮᱠᱚ ᱡᱚᱢ ᱵᱟᱲᱟᱭᱟᱠᱚ ᱦᱚᱸ ᱵᱟᱝ ᱢᱟᱱᱟ, ᱡᱚᱢ ᱵᱟᱲᱟᱭᱟᱠᱚ ᱥᱮ᱾ ᱱᱩᱭ ᱦᱚᱸ ᱱᱩᱠᱩ ᱥᱟᱶ ᱛᱮᱜᱮ ᱟᱹᱪᱩᱨ ᱵᱟᱲᱟᱜᱼᱟᱭ ᱥᱩᱫᱷᱩ᱾ ᱢᱮᱨᱚᱢ ᱞᱮᱠᱟᱞᱮ ᱛᱚᱞ ᱠᱟᱢᱟ, ᱥᱩᱫᱷᱩᱢ ᱵᱚᱢ ᱢᱟᱥᱤᱭᱮᱫᱟ, ᱦᱮᱸ? ᱛᱚᱞ ᱠᱟᱢᱟᱞᱮ? ᱦᱮᱸ? ᱛᱚᱞ ᱠᱟᱢᱟᱞᱮ? ᱱᱚᱸᱰᱮ ᱞᱮ ᱢᱤᱫᱴᱟᱝ ᱠᱟᱴᱟ ᱞᱮ ᱛᱚᱞ ᱠᱟᱛᱟᱢ ᱛᱮ ᱚᱸᱰᱮ ᱞᱮ ᱫᱚᱦᱚ ᱠᱟᱢᱟ, ᱦᱮᱸ? ᱤᱧ ᱜᱮ ᱱᱚᱣᱟ ᱵᱟᱵᱮᱨ ᱛᱮᱜᱮ ᱞᱮ ᱛᱚᱞ ᱠᱟᱢᱟ, ᱦᱮᱸ? ᱟᱹᱰᱤ ᱜᱟᱱ ᱜᱮ ᱵᱮᱲᱟ ᱤᱫᱤᱭᱮᱱᱟ ᱦᱟᱸᱜ, ᱤᱧ ᱦᱚᱸ ᱟᱨᱚ ᱵᱤᱨ ᱥᱮᱫ ᱥᱟᱦᱟᱱ ᱢᱟᱜ ᱦᱚᱞᱟ ᱞᱮᱠᱟ ᱜᱮ ᱦᱟᱸᱜ ᱤᱧ ᱪᱟᱜ ᱛᱟᱵᱚᱱᱟ᱾ ᱟᱨ ᱱᱩᱭᱟᱜ ᱦᱟᱺᱰᱤ ᱫᱚᱦᱚ ᱦᱚᱸ ᱦᱩᱭᱮᱱ ᱛᱟᱢᱟ? ᱱᱤᱛᱚᱜ ᱫᱚ ᱦᱟᱸᱜ ᱫᱟᱠᱟ ᱞᱮ ᱡᱚᱢ ᱞᱟᱹᱜᱤᱫ ᱦᱟᱸᱜ᱾ ᱫᱮ, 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 ᱞᱟᱲᱟᱭ ᱛᱟᱭᱢ, ᱵᱩᱛᱟᱹᱢ ᱦᱚᱴᱚᱜ ᱨᱮᱱᱟᱜ ᱞᱟᱲᱟᱭ ᱛᱟᱭᱢᱮ ᱫᱮ᱾ ᱟᱨ ᱱᱤᱛᱚᱜ ᱫᱚ ᱫᱟᱠᱟ ᱞᱮ ᱡᱚᱢ ᱞᱟᱹᱜᱤᱫ, ᱫᱟᱠᱟ ᱟᱹᱣᱨᱤ ᱞᱮ ᱡᱚᱢᱟ ᱦᱟᱸᱜ᱾ ᱟᱨ ᱛᱮᱦᱮᱧᱟᱜ ᱩᱛᱩ ᱨᱮᱫᱚ ᱪᱮᱫ ᱠᱚ ᱩᱛᱩ ᱠᱟᱫᱟᱞᱮ ᱦᱟᱸᱜ, ᱥᱚᱸᱜᱮ ᱞᱮ ᱩᱫᱩᱜ ᱟᱯᱮᱭᱟ᱾ ᱟᱨ ᱫᱟᱠᱟ ᱞᱮ ᱡᱚᱢ ᱞᱟᱹᱜᱤᱫ᱾ ᱫᱟᱜ ᱢᱚᱴᱮᱢ ᱤᱭᱟᱹ ᱠᱟᱫᱟ, ᱵᱩᱛᱟᱹᱢ ᱞᱟᱲᱟᱭ ᱛᱟᱭ᱾ ᱦᱚᱴᱚᱜ ᱨᱮᱱᱟᱜ ᱦᱟᱱᱟ ᱢᱩᱪᱟᱹᱫ ᱡᱟᱦᱟᱸ ᱵᱩᱛᱟᱹᱢ ᱛᱟᱦᱮᱱᱟ ᱥᱮ, ᱱᱚᱣᱟ ᱠᱚᱞᱟᱨ ᱵᱩᱛᱟᱹᱢ, ᱚᱱᱟᱴᱟᱜ ᱞᱟᱜᱟᱣ ᱠᱟᱱ ᱛᱮ ᱵᱟᱭ ᱟᱹᱣᱨᱤ ᱦᱩᱭᱩᱜᱼᱟ᱾ ᱢᱟ ᱞᱟᱲᱟᱭ ᱛᱟᱭ ᱢᱮ᱾ ᱪᱚᱞᱚ, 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 ᱫᱟᱠᱟ ᱵᱚᱱ ᱡᱚᱢᱟ᱾ ᱪᱚ, ᱱᱤᱛᱚᱜ ᱫᱚ ᱫᱟᱠᱟ ᱞᱮ ᱡᱚᱢ ᱞᱟᱹᱜᱤᱫ, ᱪᱚᱞᱚ ᱛᱟᱦᱚᱞᱮ᱾ ᱫᱮᱞᱟ, ᱫᱟᱠᱟ ᱵᱟᱢ ᱡᱚᱢᱟ? ᱡᱚᱢ ᱟᱠᱟᱫᱟᱢ ᱟᱢ ᱫᱚ? ᱚ, ᱤᱧ ᱟᱨ ᱟᱢᱢᱟ ᱜᱮ ᱟᱹᱣᱨᱤ ᱞᱤᱧ ᱡᱚᱢᱟ᱾ ᱵᱟᱢ ᱡᱚᱢᱟ ᱱᱤᱛᱚᱜ? ᱦᱮᱸ? ᱟᱨ 7 ᱫᱤᱱ ᱵᱟᱹᱠᱤ ᱢᱮᱱᱟᱜᱼᱟ ᱵᱟᱝ? 7 ᱫᱤᱱ, 7 ᱫᱤᱱ ᱵᱟᱹᱠᱤ᱾ 7 ᱫᱤᱱ ᱵᱟᱹᱠᱤ ᱜᱮᱭᱟ ᱦᱟᱺᱰᱤ ᱫᱟᱠᱟᱭ ᱦᱟᱹᱨ ᱞᱟᱹᱜᱤᱫ᱾ ᱟᱨ ᱱᱚᱜᱼᱚᱭ ᱛᱟᱭ ᱱᱟᱣᱟ ᱴᱩᱠᱩᱡ, ᱱᱟᱣᱟ ᱴᱩᱠᱩᱡ ᱨᱮ ᱥᱮᱛᱟᱜ ᱨᱮᱜᱮᱢ ᱛᱩᱯᱩ ᱟᱠᱟᱱᱟ? ᱦᱮᱸ, ᱥᱮᱛᱟᱜ ᱨᱮᱜᱮᱧ ᱛᱩᱯᱩ ᱟᱠᱟᱱᱟ᱾ ᱥᱮᱛᱟᱜ ᱨᱮᱜᱮ ᱛᱩᱯᱩ ᱟᱠᱟᱱᱟᱭ, ᱦᱟᱺᱰᱤ ᱫᱟᱠᱟ ᱠᱚᱭ ᱦᱟᱹᱨ ᱞᱟᱹᱜᱤᱫ᱾ ᱪᱚᱞᱚ᱾ ᱛᱚ ᱱᱤᱛᱚᱜ ᱫᱚ ᱫᱟᱠᱟ ᱡᱚᱢ ᱦᱩᱭᱩᱜ ᱞᱟᱹᱜᱤᱫ ᱦᱟᱸᱜ᱾ ᱟᱨ ᱱᱩᱭ ᱫᱚ ᱡᱚᱢᱮ ᱞᱟᱜᱟᱣ ᱩᱛᱟᱹᱨ ᱟᱠᱟᱱᱟᱭ᱾ ᱟᱨ ᱤᱧ ᱦᱚᱸ ᱦᱟᱸᱜ ᱤᱧ ᱡᱚᱢ ᱞᱟᱹᱜᱤᱫ᱾ ᱱᱚᱜᱼᱚᱭ ᱩᱛᱩ ᱢᱮᱱᱟᱜᱼᱟ, ᱛᱮᱦᱮᱧᱟᱜ ᱩᱛᱩ ᱨᱮᱫᱚ ᱢᱮᱱᱟᱜ ᱛᱟᱵᱚᱱᱟ ᱥᱩᱠᱟᱹ ᱦᱟᱹᱠᱩ ᱟᱨ ᱪᱮᱫ? ᱵᱤᱞᱟᱹᱛᱤ᱾ ᱵᱤᱞᱟᱹᱛᱤ, ᱥᱩᱠᱟᱹ ᱦᱟᱹᱠᱩ ᱟᱨ ᱵᱤᱞᱟᱹᱛᱤ ᱩᱛᱩ ᱢᱮᱱᱟᱜᱼᱟ ᱦᱟᱸᱜ ᱠᱷᱟᱡ᱾ ᱟᱨ ᱟᱹᱰᱤ ᱞᱚᱜᱚᱱ ᱜᱮ ᱫᱟᱠᱟ ᱡᱚᱢ ᱦᱩᱭ ᱞᱮᱱ ᱜᱮ᱾ ᱤᱧ ᱫᱚ ᱦᱟᱱᱟ ᱵᱮᱞᱟ ᱵᱟᱠᱚ ᱦᱮᱡ ᱞᱮᱱᱟ᱾ ᱤᱧ ᱫᱚ ᱦᱟᱱᱟ ᱵᱮᱞᱟ ᱵᱟᱠᱚ ᱦᱮᱡ ᱠᱟᱜ ᱞᱮᱭᱟ᱾ ᱡᱟᱦᱟᱸ ᱫᱤᱱᱟᱹᱢ ᱠᱚ ᱦᱮᱡ ᱠᱚᱜ ᱯᱷᱟᱨᱪᱟᱭᱮᱱᱟ, ᱮᱱᱟ ᱨᱮᱜᱮ ᱱᱩᱭ ᱫᱚᱭ ᱛᱩᱯᱩ ᱟᱠᱟᱱᱟ ᱟᱨ ᱵᱤᱴᱤ ᱦᱚᱸ ᱮᱱᱟ ᱨᱮᱜᱮ ᱛᱩᱯᱩ ᱟᱠᱟᱱᱟ᱾ ᱵᱤᱨ ᱥᱮᱫ ᱤᱧ ᱪᱟᱞᱟᱣ ᱞᱮᱱᱟ, ᱥᱟᱦᱟᱱ ᱠᱚᱧ ᱡᱚᱜᱟᱲ ᱟᱹᱜᱩ ᱠᱮᱫᱟ, ᱵᱟᱨᱭᱟ ᱯᱮᱭᱟ ᱦᱩᱨᱩᱫ, ᱢᱚᱴᱟ ᱢᱚᱴᱟ ᱜᱮᱧ ᱢᱟᱜ ᱟᱹᱜᱩ ᱠᱮᱫᱟ᱾ ᱦᱚᱞᱟ ᱦᱚᱸᱧ ᱪᱟᱞᱟᱣ ᱞᱮᱱᱟ, ᱦᱚᱞᱟ ᱦᱚᱸᱧ ᱢᱟᱜ ᱟᱹᱜᱩ ᱠᱟᱫᱟ᱾ ᱟᱨ ᱦᱚᱞᱟ ᱞᱮᱠᱟ ᱜᱮ ᱛᱮᱦᱮᱧ ᱦᱚᱸ ᱦᱟᱸᱜ ᱩᱛᱩ ᱫᱚ ᱛᱤᱠᱤᱱ ᱫᱚ ᱪᱤᱠᱟᱹ ᱟᱠᱟᱱ ᱛᱟᱵᱚᱱᱟ, ᱥᱚᱴ ᱟᱠᱟᱱ ᱛᱟᱞᱮᱭᱟ᱾ ᱦᱚᱞᱟ ᱦᱚᱸ ᱥᱚᱴ ᱟᱠᱟᱱ ᱛᱟᱞᱮᱭᱟ, ᱛᱮᱦᱮᱧ ᱦᱚᱸ᱾ ᱦᱚᱞᱟ ᱫᱚ ᱦᱟᱹᱠᱩ ᱞᱮ ᱨᱟᱯᱟᱜ ᱞᱮᱫ ᱠᱚᱣᱟ, ᱟᱨ ᱛᱮᱦᱮᱧ ᱫᱚ ᱢᱩᱞᱟᱹ ᱟᱲᱟᱜ ᱞᱮ ᱵᱷᱟᱹᱡᱤᱭᱮᱫᱟ᱾ ᱟᱹᱰᱤ ᱜᱟᱱ ᱫᱟᱜ ᱚᱰᱳᱠ ᱠᱟᱱᱟ, ᱱᱚᱜᱼᱚᱭ ᱢᱤᱫ ᱠᱚᱨᱟᱭ ᱧᱮᱞᱚᱜ ᱠᱟᱱᱟ᱾ ᱛᱚ ᱵᱷᱟᱹᱡᱤ ᱞᱮᱱᱠᱷᱟᱱ ᱩᱱᱟᱹᱜ ᱜᱟᱱ ᱫᱚ ᱵᱟᱝ ᱦᱩᱭᱩᱜᱼᱟ ᱦᱟᱸᱜ, ᱠᱚᱢ ᱜᱮ ᱦᱩᱭᱩᱜᱼᱟ᱾ ᱥᱤᱵᱤᱞ ᱵᱩᱡᱷᱟᱹᱜᱼᱟ, ᱟᱨ ᱢᱟᱜᱽ ᱵᱚᱸᱜᱟ ᱢᱩᱪᱟᱹᱫ ᱥᱮᱫ ᱛᱮᱫᱚ ᱟᱫᱚ ᱵᱷᱟᱜᱮ ᱥᱤᱵᱤᱞ ᱵᱟᱝ ᱵᱩᱡᱷᱟᱹᱜᱼᱟ, ᱦᱮᱸ ᱵᱟᱝ? ᱱᱤᱭᱟᱹ ᱥᱚᱢᱚᱭ ᱫᱚ ᱫᱮᱠᱷ ᱜᱷᱟᱱᱴᱟ ᱪᱮᱫᱠᱟ ᱫᱟᱜ ᱚᱰᱳᱠ ᱠᱟᱱᱟ᱾ ᱱᱚᱣᱟ ᱫᱟᱜ ᱫᱚᱢ ᱨᱮᱸᱡᱮᱛᱟᱢ ᱪᱤᱠᱟᱹᱭᱟ ᱟᱹᱰᱤ ᱜᱟᱱ᱾ ᱟᱹᱰᱤ ᱟᱛᱷᱟᱢ ᱫᱟᱜ ᱚᱰᱳᱠ ᱠᱟᱱᱟ᱾ ᱟᱨ ᱱᱤᱱᱟᱹᱜ ᱜᱟᱱ ᱫᱟᱜ ᱢᱤᱫ ᱛᱮᱠᱮ ᱩᱛᱟᱹᱨᱚᱜ ᱠᱟᱱᱟ᱾ ᱱᱚᱣᱟ ᱫᱚ ᱫᱟᱜ ᱫᱚ ᱵᱟᱝᱞᱮ ᱫᱟᱜ ᱠᱟᱣᱫᱟ, ᱟᱨ ᱩᱱᱟᱹᱜ ᱜᱟᱱ ᱫᱟᱜ ᱚᱰᱳᱠ ᱠᱟᱱᱟ᱾ ᱫᱚᱢᱮ ᱥᱟᱨ ᱛᱮ ᱪᱮᱫ ᱪᱚᱠᱚ ᱤᱭᱟᱹ ᱠᱟᱫᱟ᱾ ᱛᱩᱲᱤ ᱵᱟᱹᱫᱽ ᱨᱮᱠᱚ ᱮᱨ ᱞᱮᱫᱟ᱾ ᱛᱩᱲᱤ ᱵᱟᱹᱫᱽ ᱨᱮᱱᱟᱜ ᱠᱟᱱᱟ ᱵᱟᱝ? ᱦᱳᱭ᱾ ᱱᱚᱣᱟ ᱫᱚ ᱟᱞᱮᱭᱟᱜ ᱢᱩᱞᱟᱹ ᱫᱚ ᱵᱟᱝ ᱠᱟᱱᱟ᱾ ᱠᱤᱨᱤᱧ ᱟᱹᱜᱩ ᱦᱳᱭ᱾ ᱠᱤᱨᱤᱧ ᱟᱹᱜᱩ ᱞᱮᱫᱟᱞᱮ᱾ ᱟᱞᱮᱭᱟᱜ ᱫᱚᱞᱮ ᱡᱚᱢ ᱪᱟᱵᱟ ᱟᱠᱟᱫᱟ ᱦᱟᱸᱜ᱾ ᱢᱚᱴᱟᱢᱩᱴᱤ ᱱᱚᱣᱟ ᱫᱟᱜ ᱫᱚᱢ ᱪᱤᱠᱟᱹᱭ ᱛᱟᱢᱟ ᱢᱟ, ᱟᱢ ᱜᱮ ᱧᱮᱞ ᱢᱮ᱾ ᱱᱩᱱᱟᱹᱜ ᱜᱟᱱ ᱫᱟᱜ ᱫᱚᱢ ᱪᱤᱠᱟᱹᱭᱟ ᱢᱟ? ᱪᱷᱟᱹᱱᱤ ᱦᱩᱭᱩᱜᱼᱟ᱾ ᱛᱤᱱᱟᱹᱜ ᱜᱟᱱ ᱫᱟᱜ ᱩᱰᱩᱠ ᱮᱱᱟ ᱢᱟᱥᱮ? ᱩᱱᱟᱹᱜ ᱜᱟᱱ ᱫᱟᱜ ᱩᱰᱩᱠ ᱮᱱᱟ ᱚᱱᱮ᱾ ᱩᱱᱟᱹᱜ᱾ ᱵᱩᱞᱩᱝ ᱮᱠᱷᱚᱱ ᱟᱹᱣᱨᱤ ᱫᱟᱜ ᱩᱰᱩᱠᱚᱜᱼᱟ᱾ ᱟᱨᱦᱚᱸ ᱩᱰᱩᱠᱚᱜ ᱜᱮᱭᱟ? ᱦᱮᱸ? ᱵᱩᱞᱩᱝ ᱫᱚ ᱟᱹᱣᱨᱤ᱾ ᱵᱩᱞᱩᱝ ᱮᱢ ᱞᱮᱠᱷᱟᱱ ᱟᱨᱦᱚᱸ ᱩᱰᱩᱠᱚᱜᱼᱟ᱾ ᱟᱹᱰᱤ ᱜᱟᱱ ᱫᱟᱜ ᱩᱰᱩᱠ ᱮᱱᱟ᱾ ᱠᱚᱨᱟᱭᱤᱧ ᱪᱚᱸᱫᱟᱭᱟ? ᱦᱮᱸ? ᱟᱲᱟᱜ ᱤᱧ ᱵᱷᱟᱹᱡᱤᱭ ᱛᱟᱵᱚᱱᱟ᱾ ᱯᱩᱨᱟᱹ ᱠᱚᱨᱟᱭ ᱨᱮᱰᱤ ᱠᱚᱨᱟ ᱜᱮ ᱢᱮᱱᱟᱜᱼᱟ᱾ ᱴᱷᱤᱠ ᱜᱮᱭᱟ, ᱱᱚᱣᱟ ᱠᱟᱹᱴᱤᱡ ᱥᱟᱯᱷᱟᱭ ᱢᱮ ᱥᱮ ᱱᱚᱝᱠᱟ ᱜᱮ᱾ ᱥᱩᱫᱷᱩ ᱢᱟᱹᱨᱤᱪ ᱟᱨ ᱥᱩᱱᱩᱢ ᱛᱮᱜᱮ ᱵᱷᱟᱹᱡᱤ ᱦᱩᱭᱩᱜᱼᱟ, ᱨᱚᱥᱩᱱ ᱫᱚ ᱵᱟᱝ ᱮᱢ ᱦᱩᱭᱩᱜᱼᱟ᱾ ᱵᱤᱱᱟᱹ ᱨᱚᱥᱩᱱ ᱛᱮ ᱟᱲᱟᱜ ᱵᱷᱟᱹᱡᱤ, ᱢᱩᱞᱟᱹ ᱟᱲᱟᱜ᱾ ᱛᱮᱦᱮᱧ ᱫᱚ ᱢᱩᱞᱟᱹ ᱟᱲᱟᱜ ᱵᱷᱟᱹᱡᱤ ᱦᱩᱭᱩᱜᱼᱟ᱾ ᱤᱧᱤᱧ ᱵᱷᱟᱹᱡᱤᱭ ᱛᱟᱵᱚᱱᱟ ᱦᱟᱸᱜ ᱠᱷᱟᱡ ᱢᱩᱞᱟᱹ ᱟᱲᱟᱜ᱾ ᱛᱤᱱᱟᱹᱜ ᱥᱤᱵᱤᱞ ᱪᱚ ᱫᱟᱲᱮᱭᱟᱜᱼᱟᱹᱧ ᱥᱮ ᱵᱟᱝ᱾ ᱞᱚᱞᱚ ᱠᱟᱱᱟ, ᱦᱮᱸ? ᱞᱚᱞᱚ ᱠᱟᱱᱟ ᱢᱟᱹᱭ? ᱦᱮᱸ? ᱵᱟᱝ ᱚᱴᱮᱡᱚᱜᱼᱟ ᱛᱚ? ᱵᱟᱝ ᱚᱴᱮᱡᱚᱜᱼᱟ᱾ ᱪᱚᱞ᱾ ᱩᱨ ᱢᱟᱪᱤᱥ᱾ ᱪᱚᱞ᱾ ᱯᱟᱠᱷᱟᱨ᱾ ᱠᱮᱴᱮᱡ ᱠᱮᱴᱮᱡ᱾ ᱡᱳᱞ ᱦᱚᱸ ᱫᱚᱢᱮᱢ ᱡᱳᱞ ᱠᱟᱣᱫᱟ᱾ ᱴᱷᱤᱠ ᱜᱮᱭᱟ ᱢᱟ, ᱦᱮᱸᱫᱮ᱾ ᱚᱱᱠᱟ ᱫᱚ ᱤᱧ ᱱᱤᱛᱚᱜ ᱫᱚ ᱜᱷᱟᱱᱴᱟ ᱨᱟᱠᱟᱵ ᱫᱟᱹᱧ ᱦᱟᱯᱮ ᱥᱮ᱾ ᱱᱚᱜᱼᱚᱭ ᱛᱚ ᱥᱚᱢᱟᱱ ᱴᱷᱤᱠ ᱤᱧ ᱟᱹᱣᱨᱤ ᱮᱢᱟᱜ ᱟᱢ ᱜᱮᱭᱟ᱾ ᱱᱤᱛᱚᱜ ᱤᱧ ᱜᱷᱟᱱᱴᱟᱭᱮᱫ ᱛᱟᱵᱚᱱᱟ ᱯᱩᱨᱟᱹ ᱮᱠᱫᱚᱢ᱾ ᱢᱩᱞᱟᱹ ᱟᱲᱟᱜ ᱛᱮᱦᱮᱧ ᱫᱚᱞᱮ ᱡᱚᱢ ᱢᱮᱭᱟ᱾ ᱟᱨᱚ ᱫᱟᱜ ᱩᱰᱩᱠᱚᱜᱼᱟ ᱪᱮᱛᱟ? ᱩᱰᱩᱠᱚᱜᱼᱟ ᱠᱟᱹᱴᱤᱡ, ᱵᱩᱞᱩᱝ ᱮᱢᱟᱜ ᱠᱷᱟᱱ ᱜᱮ᱾ ᱚ, ᱵᱩᱞᱩᱝ ᱟᱹᱣᱨᱤᱢ ᱮᱢᱟᱜᱼᱟ? ᱟᱨ ᱫᱮ, ᱵᱩᱞᱩᱝ ᱤᱧ ᱮᱢᱟᱜᱼᱟ᱾ ᱟᱪᱪᱷᱟ, ᱟᱪᱪᱷᱟ᱾ ᱤᱧ ᱜᱷᱟᱱᱴᱟ ᱜᱷᱟᱱᱴᱟ ᱠᱟᱹᱱᱟᱹᱧ, ᱛᱟᱨᱯᱚᱨ ᱟᱡ ᱮ ᱜᱷᱟᱱᱴᱟᱣᱟᱜ ᱠᱟᱱᱟᱭ᱾ ᱢᱚᱴᱟᱢᱩᱴᱤ ᱥᱤᱵᱤᱞ ᱜᱮ ᱥᱚ ᱨᱟᱠᱟᱵ ᱜᱚᱫ ᱟᱠᱟᱱᱟ᱾ ᱥᱤᱵᱤᱞ ᱜᱮ ᱥᱚ ᱠᱟᱱᱟ᱾ ᱟᱨᱚ ᱫᱟᱜ ᱩᱰᱩᱠᱚᱜ ᱠᱟᱱᱟ? ᱵᱟᱝ ᱩᱰᱩᱠᱚᱜ ᱠᱟᱱᱟ? ᱢᱟ ᱧᱮᱞ ᱢᱮ᱾ ᱢᱚᱴᱟᱢᱩᱴᱤ ᱢᱩᱞᱟᱹ ᱟᱲᱟᱜ ᱫᱚ ᱤᱥᱤᱱ ᱦᱩᱭ ᱜᱚᱫ ᱟᱠᱟᱱᱟ᱾ ᱯᱳᱭᱞᱳ ᱫᱚᱢᱮ ᱫᱟᱜ ᱩᱰᱩᱠ ᱮᱱᱟ, ᱟᱫᱚ ᱱᱤᱛᱚᱜ ᱫᱚ ᱵᱟᱝ ᱩᱰᱩᱠ ᱠᱟᱱᱟ᱾ ᱫᱟᱜ ᱮᱠᱫᱚᱢ ᱵᱟᱨ ᱯᱮ ᱴᱟᱹᱴᱭᱟᱹ ᱜᱟᱱ ᱩᱰᱩᱠ ᱮᱱᱟ ᱫᱟᱜ᱾ ᱦᱩᱭᱱᱟ᱾ ᱢᱩᱞᱟᱹ ᱟᱲᱟᱜ ᱫᱚ ᱤᱥᱤᱱ ᱦᱩᱭᱱᱟ, ᱵᱷᱟᱹᱡᱤ ᱤᱥᱤᱱ ᱦᱩᱭᱱᱟ᱾